ᱥᱟᱱᱟᱢ ᱠᱚ ᱡᱚᱦᱟᱨ ᱜᱮ᱾ ᱛᱮᱦᱮᱧ ᱫᱚ ᱦᱮᱡ ᱥᱮᱴᱮᱨ ᱦᱩᱭ ᱠᱟᱱᱟ ᱟᱵᱚ ᱨᱟᱡᱽᱨᱟᱯᱯᱟ ᱛᱩᱯᱩᱱᱟᱹᱭ ᱜᱷᱟᱴ᱾ ᱟᱫᱚ ᱱᱚᱰᱮ ᱱᱚᱣᱟ ᱛᱩᱯᱩᱱᱟᱹᱭ ᱜᱷᱟᱴ ᱨᱮᱱ ᱜᱷᱟᱴ ᱯᱟᱨᱜᱟᱱᱟ ᱵᱟᱵᱟ ᱢᱟᱱᱚᱛᱟᱱ ᱡᱟᱜᱮᱥᱚᱨ ᱥᱚᱨᱮᱱ ᱥᱟᱶ ᱱᱚᱰᱮ ᱧᱟᱯᱟᱢ ᱦᱩᱭ ᱠᱟᱱᱟ᱾ ᱟᱫᱚ ᱱᱩᱠᱤᱱ ᱜᱚᱢᱠᱮ ᱥᱟᱞᱟᱜ ᱜᱮ ᱛᱮᱦᱮᱧ ᱱᱚᱣᱟ ᱫᱟᱬᱟ ᱫᱟᱬᱟ ᱛᱮ ᱡᱟᱦᱟᱸ ᱱᱚᱣᱟ ᱛᱩᱯᱩᱱᱟᱹᱭ ᱜᱷᱟᱴ ᱨᱮ ᱱᱚᱣᱟ ᱡᱟᱦᱟᱸ ᱞᱚᱞᱚ ᱫᱟᱜ ᱱᱚᱣᱟ ᱩᱰᱩᱠᱚᱜ ᱠᱟᱱᱟ, ᱞᱚᱞᱚ ᱫᱟᱜ ᱱᱚᱣᱟ ᱫᱚ 12 ᱢᱟᱦᱱᱟ ᱞᱟᱹᱭᱟᱠᱚ ᱱᱚᱰᱮ ᱚᱱᱠᱟ ᱞᱚᱞᱚ ᱫᱟᱜ ᱩᱰᱩᱠᱚᱜ ᱛᱮᱜᱮ ᱛᱟᱦᱮᱱ ᱠᱟᱱᱟ᱾ ᱟᱫᱚ ᱚᱱᱟ ᱞᱚᱞᱚ ᱫᱟᱜ ᱡᱟᱦᱟᱸ ᱨᱮ ᱩᱰᱩᱠᱚᱜ ᱠᱟᱱᱟ ᱚᱸᱰᱮ ᱜᱮ ᱦᱮᱡ ᱥᱮᱴᱮᱨ ᱦᱩᱭ ᱠᱟᱱᱟ᱾ ᱟᱫᱚ ᱚᱱᱟ ᱴᱷᱟᱶ ᱨᱮᱜᱮ ᱦᱮᱡ ᱠᱟᱛᱮ ᱱᱚᱜᱼᱚᱭ ᱟᱵᱚᱨᱮᱱ ᱜᱷᱟᱴ ᱯᱟᱨᱜᱟᱱᱟ ᱵᱟᱵᱟ ᱥᱟᱶ ᱧᱟᱯᱟᱢ ᱦᱩᱭ ᱠᱟᱱᱟ᱾ ᱟᱫᱚ ᱢᱟ ᱱᱩᱠᱤᱱ ᱜᱚᱢᱠᱮ ᱴᱷᱮᱡ ᱠᱷᱚᱱ ᱜᱮ ᱟᱫᱚ ᱱᱚᱣᱟ ᱞᱚᱞᱚ ᱫᱟᱜ ᱨᱮᱱᱟᱜ ᱪᱮᱫ ᱠᱟᱱᱟ ᱪᱮᱫ ᱵᱟᱝ ᱚᱱᱟ ᱵᱚᱱ ᱵᱟᱲᱟᱭ ᱧᱟᱢᱟ᱾ ᱟᱫᱚ ᱢᱟ ᱜᱚᱢᱠᱮ, ᱢᱟᱥᱮ ᱟᱵᱮᱱᱟᱜ ᱩᱯᱨᱩᱢ ᱢᱟᱲᱟᱝ ᱞᱟᱹᱭ ᱵᱮᱱ᱾ ᱴᱷᱤᱠ ᱜᱮᱭᱟ, ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱡᱟᱜᱮᱥᱚᱨ ᱥᱚᱨᱮᱱ, ᱡᱟᱝᱵᱟ ᱛᱩᱯᱩᱱᱟᱹᱭ ᱜᱷᱟᱴ ᱨᱮᱱ ᱯᱟᱨᱜᱟᱱᱟ ᱵᱟᱵᱟ᱾ ᱛᱚ ᱛᱮᱦᱮᱧ ᱟᱞᱮ ᱞᱮ ᱧᱟᱯᱟᱢ ᱟᱠᱟᱱᱟ ᱟᱨ ᱧᱟᱯᱟᱢ ᱠᱟᱛᱮ ᱛᱮᱦᱮᱧ ᱱᱚᱣᱟ ᱞᱚᱞᱚ ᱫᱟᱜ ᱡᱟᱭᱜᱟ ᱨᱮᱞᱮ ᱥᱮᱴᱮᱨ ᱟᱠᱟᱱᱟ᱾ ᱟᱨ ᱱᱚᱰᱮᱱᱟᱜ ᱢᱤᱫ ᱵᱟᱨ ᱠᱟᱛᱷᱟ ᱱᱩᱠᱤᱱ ᱦᱚᱸ ᱵᱟᱲᱟᱭ ᱥᱟᱱᱟᱭᱮᱫ ᱠᱤᱱᱟ ᱥᱮ ᱥᱟᱱᱟᱢ ᱠᱚᱵᱚᱱ ᱵᱟᱲᱟᱭ ᱢᱟ ᱱᱚᱰᱮᱱᱟᱜ ᱵᱤᱥᱮᱥᱛᱟ ᱪᱮᱫ ᱠᱟᱱᱟ ᱪᱮᱫ ᱵᱟᱝ᱾ ᱱᱚᱣᱟ ᱞᱚᱞᱚ ᱫᱟᱜ ᱫᱚ ᱫᱟᱢᱳᱫᱚᱨ ᱱᱟᱹᱭ ᱢᱟᱱᱮ ᱪᱮᱛᱟᱱ ᱪᱮᱫ ᱠᱚ ᱢᱮᱛᱟᱜᱼᱟ, ᱛᱟᱞᱟ ᱛᱟᱞᱟ ᱨᱮ ᱢᱮᱱᱟᱜᱼᱟ᱾ ᱟᱨ ᱱᱚᱣᱟ ᱫᱚ ᱨᱮᱭᱟᱲ ᱫᱤᱱ ᱫᱚ ᱞᱚᱞᱚ ᱜᱮ ᱵᱷᱩᱱᱠᱟᱹᱣ ᱠᱟᱛᱮ ᱛᱩᱫᱩᱜ ᱠᱟᱱᱟ᱾ ᱟᱫᱚ ᱱᱚᱣᱟ ᱫᱟᱜ ᱨᱮᱱᱟᱜ ᱵᱤᱥᱮᱥ ᱫᱚ ᱱᱚᱣᱟ ᱠᱟᱱᱟ ᱢᱮᱱᱛᱮ ᱡᱮᱛᱮ ᱜᱮ ᱟᱵᱚᱣᱟᱜ ᱨᱳᱜᱽ, ᱢᱟᱱᱮ ᱪᱟᱢᱲᱟ ᱨᱳᱜᱽ ᱛᱟᱦᱮᱸ ᱠᱟᱱᱟ, ᱛᱚ ᱚᱱᱟ ᱯᱷᱩᱱᱥᱤ ᱠᱚ ᱚᱱᱟ ᱱᱚᱣᱟ ᱫᱟᱜ ᱨᱮ ᱩᱢ ᱞᱮᱱᱠᱷᱟᱱ ᱵᱚᱱ ᱱᱟᱯᱟᱭᱚᱜ ᱠᱟᱱᱟ ᱟᱨ ᱱᱟᱯᱟᱭ ᱠᱟᱛᱮ ᱠᱚ ᱥᱮᱱ ᱟᱠᱟᱱᱟ ᱢᱮᱱᱛᱮ᱾ ᱟᱨ ᱱᱚᱣᱟ ᱞᱚᱞᱚ ᱫᱟᱜ ᱫᱚ ᱟᱞᱮᱨᱮᱱ ᱦᱟᱯᱲᱟᱢ ᱠᱚᱠᱚ ᱞᱟᱹᱭᱟ ᱱᱚᱣᱟ ᱫᱚ ᱡᱩᱜᱽ ᱡᱩᱜᱽ ᱠᱷᱚᱱ ᱜᱮ ᱢᱟᱱᱮ ᱩᱢ ᱦᱤᱡᱩᱜ ᱠᱟᱱᱟ ᱠᱚ ᱟᱨ ᱠᱚ ᱵᱮᱥ ᱤᱫᱤᱜ ᱠᱟᱱᱟ ᱢᱮᱱᱛᱮ᱾ ᱵᱮᱥ ᱤᱫᱤᱜ ᱠᱟᱱᱟ ᱠᱚ ᱢᱮᱱᱛᱮ᱾ ᱦᱳᱭ᱾ ᱟᱫᱚ ᱱᱚᱰᱮ ᱡᱩᱫᱤ ᱚᱱᱠᱟ ᱡᱟᱦᱟᱸᱭ ᱦᱚᱲᱢᱚ ᱨᱮᱱᱟᱜ ᱨᱳᱜᱽ ᱟᱡᱟᱨ ᱠᱚ ᱦᱮᱡ ᱟᱫᱮᱭᱟ, ᱦᱩᱭ ᱟᱫᱮᱭᱟ, ᱢᱮᱱᱠᱷᱟᱱ ᱱᱚᱰᱮ ᱦᱤᱡᱩᱜ ᱞᱟᱹᱜᱤᱫ ᱱᱚᱰᱮ ᱵᱚᱸᱜᱟ ᱵᱩᱨᱩ ᱨᱮᱱᱟᱜ ᱥᱟᱯᱟᱵ ᱠᱚᱫᱚ ᱪᱮᱫ ᱠᱚ ᱢᱮᱱᱟᱜᱼᱟ, ᱢᱟᱥᱮ ᱚᱱᱟ ᱠᱚ ᱠᱟᱹᱴᱤᱡ ᱫᱤᱥᱚᱢ ᱦᱚᱲ ᱞᱟᱹᱭ ᱟᱠᱚ ᱵᱮᱱ᱾ ᱵᱚᱸᱜᱟ ᱵᱩᱨᱩ ᱨᱮᱱᱟᱜ ᱥᱟᱯᱟᱵ ᱫᱚ ᱟᱵᱚᱣᱟᱜ ᱜᱮ ᱱᱚᱣᱟ ᱡᱟᱦᱟᱸ ᱱᱚᱰᱮ ᱞᱟᱹᱜᱤᱫ ᱫᱚ ᱦᱟᱸᱜ ᱜᱩᱲ ᱟᱨ ᱛᱟᱵᱮᱱ, ᱥᱤᱸᱫᱩᱨ, ᱟᱜᱚᱨᱵᱟᱹᱛᱤ, ᱤᱱᱟᱹᱜ ᱜᱮ ᱱᱚᱰᱮ ᱞᱟᱜᱟᱜ ᱠᱟᱱᱟ᱾ ᱟᱨ ᱡᱟᱦᱟᱸ ᱢᱟᱨᱮ ᱠᱤᱪᱨᱤᱡ ᱵᱚᱱ ᱦᱚᱨᱚᱜ ᱟᱹᱜᱩᱭᱮᱫᱟ, ᱚᱱᱟ ᱫᱚ ᱱᱚᱰᱮ ᱜᱮᱵᱚᱱ ᱤᱠᱟᱹ ᱦᱚᱴᱚ ᱠᱟᱜ ᱠᱟᱱᱟ᱾ ᱟᱨ ᱚᱱᱟ ᱛᱟᱭᱱᱚᱢ ᱟᱵᱚ ᱱᱟᱭᱟ ᱠᱤᱪᱨᱤᱡ ᱦᱚᱨᱚᱜ ᱵᱟᱲᱟ ᱠᱟᱛᱮ ᱚᱱᱟ ᱵᱚᱱ ᱥᱮᱱᱚᱜ ᱠᱟᱱᱟ ᱚᱲᱟᱜ᱾ ᱟᱫᱚ ᱱᱚᱰᱮ ᱫᱚ ᱵᱤᱱᱟᱹ ᱥᱟᱵᱚᱱ ᱛᱮᱜᱮ ᱩᱢ ᱫᱚ ᱦᱩᱭᱩᱜ ᱠᱟᱱᱟ ᱢᱮᱱᱛᱮ᱾ ᱟᱫᱚ ᱱᱚᱰᱮ ᱫᱚ ᱦᱟᱸᱜ ᱢᱟᱱᱮ ᱪᱮᱫ ᱞᱮᱠᱟᱱᱟᱜ ᱦᱚᱲᱢᱚ ᱨᱮᱱᱟᱜ ᱟᱡᱟᱨ ᱠᱚ, ᱵᱮᱢᱟᱨ ᱠᱚ, ᱢᱟᱱᱮ ᱪᱮᱫ ᱞᱮᱠᱟᱱᱟᱜ ᱵᱮᱲᱟᱭᱟ, ᱡᱩᱫᱤ ᱱᱚᱰᱮ ᱦᱮᱡ ᱞᱮᱱᱠᱷᱟᱱ ᱚᱱᱟ ᱠᱚᱫᱚ ᱡᱩᱛᱩᱜᱼᱟ, ᱱᱟᱯᱟᱭᱚᱜᱼᱟ᱾ ᱡᱮᱭᱥᱮ ᱥᱠᱤᱱ ᱥᱯᱮᱥᱟᱞᱤᱥᱴ, ᱡᱮᱭᱥᱮ ᱚᱱᱟ ᱪᱟᱢᱲᱟ ᱨᱳᱜᱽ, ᱥᱟᱯᱷᱮᱫ ᱫᱟᱜᱽ, ᱠᱷᱩᱡᱽᱞᱤ, ᱯᱷᱩᱱᱥᱤ, ᱚᱱᱟ ᱠᱚᱜᱮ᱾ ᱟᱪᱪᱷᱟ, ᱢᱟᱱᱮ ᱢᱮᱱ ᱞᱮᱠᱷᱟᱱ ᱚᱱᱟ ᱡᱟᱦᱟᱸ ᱦᱚᱲᱢᱚ ᱨᱮ ᱡᱟᱦᱟᱸ ᱥᱠᱤᱱ ᱰᱤᱡᱤᱡᱽ, ᱪᱟᱢᱲᱤ ᱨᱮᱱᱟᱜ ᱨᱳᱜᱽ ᱡᱟᱦᱟᱸ ᱦᱩᱭᱩᱜ ᱠᱟᱱᱟ, ᱯᱷᱚᱲᱟ ᱯᱷᱩᱱᱥᱤ, ᱠᱷᱩᱡᱽᱞᱤ ᱠᱚ, ᱦᱮᱸ ᱵᱟᱝ? ᱦᱳᱭ᱾ ᱚᱱᱟ ᱠᱚ ᱡᱩᱫᱤ ᱱᱚᱰᱮ ᱦᱮᱡ ᱞᱮᱱᱠᱷᱟᱱ ᱟᱨ ᱩᱢ ᱞᱮᱱ ᱟᱨ ᱵᱚᱸᱜᱟ ᱵᱩᱨᱩ ᱞᱮᱱᱠᱷᱟᱱ ᱪᱟᱵᱟᱜᱼᱟ᱾ ᱟᱫᱚ ᱱᱚᱰᱮ ᱛᱤᱱᱟᱹᱜ ᱫᱤᱱ ᱤᱱᱠᱟᱹ ᱡᱟᱦᱟᱸᱭ ᱵᱮᱢᱟᱨ ᱟᱠᱟᱱᱟᱭ ᱩᱱᱤ ᱱᱚᱰᱮ ᱩᱢ ᱞᱮᱱᱠᱷᱟᱱ ᱚᱱᱟ ᱱᱟᱯᱟᱭᱚᱜ ᱛᱟᱭᱟ? ᱛᱚ 3 ᱫᱤᱱ, ᱢᱟᱱᱮ ᱯᱮ ᱡᱚᱠᱷᱚᱱ ᱚᱱᱠᱟ ᱩᱢᱩᱜ ᱦᱩᱭᱩᱜ ᱠᱟᱱᱟ᱾ ᱢᱟᱹᱦᱱᱟᱹ ᱨᱮ ᱟᱵᱮᱱ ᱯᱮ ᱫᱚᱢ ᱵᱮᱱ ᱦᱮᱡ ᱫᱟᱲᱮᱭᱟᱜᱼᱟ, ᱪᱮ ᱥᱚᱯᱛᱟᱦᱚ ᱨᱮ ᱯᱮ ᱫᱚᱢ ᱟᱵᱮᱱ ᱵᱮᱱ ᱦᱮᱡ ᱫᱟᱲᱮᱭᱟᱜᱼᱟ᱾ ᱦᱮᱸ᱾ ᱡᱩᱫᱤ ᱥᱟᱺᱜᱤᱧ ᱨᱮᱱ ᱠᱟᱱᱟ ᱵᱮᱱ ᱢᱮᱱᱠᱷᱟᱱ ᱫᱚ ᱟᱵᱮᱱ ᱫᱚ ᱛᱷᱚᱲᱟ ᱢᱤᱫ ᱢᱟᱹᱦᱱᱟᱹ ᱛᱟᱭᱱᱚᱢ ᱵᱮᱱ ᱦᱮᱡ ᱫᱟᱲᱮᱭᱟᱜᱼᱟ᱾ ᱟᱨ ᱥᱩᱨ ᱨᱮᱱ ᱠᱟᱱᱟ ᱵᱮᱱ ᱢᱮᱱᱠᱷᱟᱱ ᱟᱵᱮᱱ ᱫᱚ ᱥᱚᱯᱛᱟᱦᱚ ᱨᱮ 2-3 ᱫᱤᱱ ᱵᱮᱱ ᱩᱢ ᱫᱟᱲᱮᱭᱟᱜᱼᱟ ᱢᱮᱱᱛᱮ᱾ 3 ᱫᱤᱱ ᱵᱮᱱ ᱩᱢ ᱞᱮᱱᱠᱷᱟᱱ ᱟᱵᱮᱱ ᱱᱚᱰᱮᱱᱟᱜ ᱚᱱᱟ ᱪᱮᱫ᱾ ᱟᱫᱚ ᱱᱚᱰᱮ ᱡᱟᱦᱟᱸᱭ ᱤᱱᱠᱟᱹ ᱵᱮᱢᱟᱨ ᱦᱚᱲᱮ ᱦᱤᱡᱩᱜᱼᱟ, ᱢᱮᱱᱠᱷᱟᱱ ᱱᱚᱰᱮ ᱡᱟᱦᱟᱸᱭ ᱤᱱᱠᱟ ᱟᱵᱚᱨᱮᱱ ᱱᱟᱭᱠᱮ ᱵᱟᱵᱟ ᱠᱚ ᱛᱟᱦᱮᱱ ᱠᱟᱱᱟ ᱥᱮ ᱢᱟᱱᱮ ᱟᱡ ᱛᱮᱜᱮ ᱦᱮᱡ ᱠᱟᱛᱮ ᱱᱚᱰᱮ ᱵᱚᱸᱜᱟ ᱵᱩᱨᱩ ᱫᱟᱲᱮᱭᱟᱜᱼᱟ? ᱱᱤᱛᱚᱜ ᱫᱚ ᱦᱟᱸᱜ ᱱᱤᱡᱮᱨ ᱛᱮᱜᱮ ᱟᱯᱟᱱ ᱛᱮᱜᱮ ᱱᱚᱰᱮ ᱟᱯᱱᱟᱨ ᱛᱮᱜᱮ ᱦᱟᱸᱜ ᱵᱚᱸᱜᱟ ᱵᱩᱨᱩ ᱦᱩᱭᱩᱜ ᱠᱟᱱᱟ᱾ ᱟᱪᱪᱷᱟ, ᱟᱯᱱᱟᱨ ᱛᱮᱜᱮ ᱵᱚᱸᱜᱟ ᱵᱩᱨᱩ ᱦᱩᱭᱩᱜ ᱠᱟᱱᱟ᱾ ᱢᱟᱱᱮ ᱱᱚᱣᱟ ᱫᱚ ᱢᱟᱱᱮ ᱡᱟᱦᱟᱸᱭ ᱵᱮᱢᱟᱨ ᱟᱠᱟᱱᱟᱭ ᱢᱮᱱᱠᱷᱟᱱ ᱩᱱᱤ ᱟᱡᱛᱮ ᱦᱤᱡᱩᱜ ᱢᱟ ᱱᱚᱰᱮ, ᱩᱢ ᱥᱟᱯᱷᱟᱜ ᱢᱟᱭ, ᱵᱮᱜᱚᱨ ᱥᱩᱱᱩᱢ ᱥᱟᱵᱚᱱ ᱛᱮ ᱱᱚᱰᱮ ᱩᱢᱩᱜ ᱨᱮᱱᱟᱜ ᱠᱟᱱ ᱛᱟᱭᱟ᱾ ᱟᱨ ᱡᱟᱦᱟᱸ ᱟᱭᱟᱜ ᱜᱮ ᱯᱨᱚᱥᱟᱫᱤ ᱵᱚᱸᱜᱟ ᱵᱩᱨᱩ ᱥᱟᱢᱟᱱ ᱠᱚ ᱢᱮᱱᱟᱜ ᱛᱟᱭ ᱥᱮ ᱜᱩᱲ ᱛᱟᱵᱮᱱ ᱢᱮᱱᱟᱜ ᱛᱟᱭ, ᱚᱱᱟ ᱱᱚᱰᱮ ᱵᱚᱸᱜᱟ ᱵᱩᱨᱩᱭ ᱢᱟ᱾ ᱢᱟᱨᱮ ᱡᱟᱦᱟᱸ ᱠᱤᱪᱨᱤᱡ ᱢᱮᱱᱟᱜᱼᱟ ᱚᱱᱟ ᱫᱚ ᱱᱚᱰᱮ ᱵᱟᱹᱜᱤ ᱦᱚᱴᱚᱣᱟᱜ ᱢᱟ, ᱱᱟᱣᱟᱱᱟᱜ ᱮ ᱦᱚᱨᱚᱜ ᱤᱫᱤ ᱢᱟ᱾ ᱦᱳᱭ᱾ ᱟᱫᱚ ᱚᱱᱠᱟ ᱠᱟᱛᱮ ᱟᱹᱰᱤ ᱜᱟᱱ ᱦᱚᱲ ᱠᱚ ᱵᱮᱥᱚᱜ ᱠᱟᱱ ᱜᱮᱭᱟ, ᱱᱚᱣᱟ ᱟᱵᱚ ᱵᱚᱱ ᱧᱮᱞ ᱮᱫᱟ ᱟᱨ ᱵᱚᱱ ᱵᱟᱲᱟᱭᱮᱫᱟ, ᱵᱟᱝ? ᱦᱳᱭ᱾ ᱤᱱᱟᱹ ᱜᱮᱥᱮ? ᱦᱮᱸ, ᱟᱫᱚ ᱚᱱᱟ ᱠᱤᱪᱨᱤᱡ ᱦᱚᱸ ᱡᱮᱭᱥᱮ ᱥᱩᱲᱩ ᱨᱮ ᱡᱟᱦᱟᱸ ᱦᱤᱡᱩᱜ ᱦᱩᱭᱩᱜᱼᱟ ᱥᱮ, ᱩᱱ ᱨᱮᱜᱮ ᱚᱱᱟ ᱫᱚ ᱢᱟᱱᱮ ᱛᱩᱫ ᱜᱮ ᱫᱚᱦᱚ ᱦᱩᱭᱩᱜᱼᱟ, ᱢᱟᱱᱮ ᱟᱨ ᱮᱴᱟᱜ ᱟᱨ ᱫᱚᱵᱟᱨᱟ ᱫᱚ ᱥᱮ ᱚᱱᱟ ᱫᱚ ᱵᱟᱝ ᱚᱱᱠᱟ ᱫᱚ ᱟᱹᱜᱩ ᱦᱩᱭᱩᱜᱼᱟ ᱢᱮᱱᱛᱮ ᱵᱟᱝ ᱟᱹᱭᱠᱟᱹᱣ ᱦᱩᱭᱩᱜᱼᱟ᱾ ᱢᱟᱱᱮ ᱱᱚᱰᱮ ᱫᱚ ᱥᱮᱫᱟᱭ ᱠᱷᱚᱱ ᱜᱮ ᱱᱚᱝᱠᱟ, ᱢᱟᱱᱮ ᱱᱚᱣᱟ ᱞᱚᱞᱚ ᱫᱟᱜ ᱫᱚ ᱩᱰᱩᱠᱚᱜ ᱠᱟᱱᱟ? ᱦᱮᱸ, ᱥᱮᱫᱟᱭ ᱠᱷᱚᱱ ᱜᱮ ᱱᱚᱣᱟ ᱫᱚ ᱢᱤᱫᱴᱮᱱ ᱟᱯᱨᱚᱯᱤ ᱞᱮᱠᱟ ᱜᱮ, ᱢᱟᱱᱮ ᱱᱚᱣᱟ ᱵᱷᱩᱱᱠᱟᱜ ᱛᱮᱜᱮ ᱛᱟᱦᱮᱱ ᱠᱟᱱᱟ ᱟᱨ ᱢᱟᱱᱮ ᱥᱮᱫᱟᱭ ᱡᱩᱜᱽ ᱠᱷᱚᱱ ᱠᱚ ᱞᱟᱹᱭᱟ᱾ ᱟᱡ ᱛᱮᱜᱮ ᱩᱰᱩᱠᱚᱜ ᱠᱟᱱᱟ? ᱦᱳᱭ, ᱟᱡ ᱛᱮᱜᱮ᱾ ᱢᱟᱱᱮ ᱪᱮᱫ ᱞᱮᱠᱟᱛᱮ ᱱᱚᱣᱟ ᱫᱟᱜ ᱞᱚᱞᱚ ᱟᱠᱟᱱᱟ, ᱫᱷᱤᱯᱟᱹᱣ ᱟᱠᱟᱱᱟ, ᱚᱱᱟ ᱨᱮᱱᱟᱜ ᱠᱚᱭ ᱡᱟᱱᱠᱟᱨᱤ ᱢᱮᱱᱟᱜᱼᱟ? ᱱᱤᱛ ᱦᱟᱹᱵᱤᱡ ᱛᱚ ᱵᱟᱹᱱᱩᱜ ᱟᱱᱟᱝ᱾ ᱟᱨ ᱦᱟᱸᱜ ᱢᱟᱱᱮ ᱠᱷᱟᱹᱞᱤ ᱵᱚᱱ ᱩᱢ ᱛᱟᱲᱚᱜ ᱠᱟᱱᱟ, ᱡᱚᱠᱷᱚᱱ ᱚᱱᱟ ᱡᱟᱦᱟᱸ ᱰᱚᱵᱞᱟᱜ ᱵᱚᱱ ᱧᱮᱞ ᱮᱫᱟ, ᱱᱚᱣᱟ ᱰᱚᱵᱞᱟᱜ ᱠᱷᱚᱱ ᱜᱮ ᱵᱷᱩᱱᱠᱟᱹᱣ ᱛᱮ ᱛᱩᱫᱩᱜ ᱠᱟᱱᱟ, ᱚᱱᱟ ᱫᱟᱜ ᱫᱚ ᱞᱚᱞᱚ ᱜᱮ ᱩᱰᱩᱝᱚᱜ ᱠᱟᱱᱟ᱾ ᱛᱚ ᱢᱟ ᱟᱭᱢᱟ ᱥᱟᱨᱦᱟᱣ᱾ ᱱᱚᱜᱼᱚᱭ ᱜᱚᱢᱠᱮ, ᱟᱵᱮᱱ ᱱᱚᱜᱼᱚᱭ ᱛᱮᱦᱮᱧ ᱱᱚᱣᱟ ᱛᱩᱯᱩᱱᱟᱭ ᱜᱷᱟᱴ ᱨᱮᱱ ᱯᱟᱨᱜᱟᱱᱟ ᱵᱟᱵᱟ ᱠᱟᱱᱟ ᱵᱮᱱ, ᱟᱨ ᱱᱚᱣᱟ ᱡᱟᱦᱟᱸ ᱛᱩᱯᱩᱱᱟᱭ ᱜᱷᱟᱴ ᱠᱷᱚᱱ ᱢᱤᱫ ᱠᱟᱹᱴᱤᱡ ᱪᱮᱛᱟᱱ ᱨᱮ ᱡᱟᱦᱟᱸ ᱱᱚᱣᱟ ᱞᱚᱞᱚ ᱫᱟᱜ ᱵᱷᱩᱱᱠᱟᱹᱣ ᱩᱰᱩᱠᱚᱜ ᱠᱟᱱ ᱛᱚᱣᱟ ᱫᱟᱜ, ᱛᱚᱣᱟ ᱞᱮᱠᱟ ᱫᱟᱜ ᱢᱮᱱᱟᱜᱼᱟ, ᱧᱮᱞ ᱫᱟᱲᱮᱭᱟᱜᱼᱟ ᱵᱚᱱ᱾ ᱟᱫᱚ ᱱᱚᱣᱟ ᱵᱟᱵᱚᱫ ᱛᱮ ᱟᱵᱮᱱ ᱵᱮᱱ ᱞᱟᱹᱭ ᱠᱮᱫ, ᱫᱤᱥᱚᱢ ᱦᱚᱲ ᱵᱮᱱ ᱞᱟᱹᱭᱟᱫ ᱠᱚᱣᱟ ᱵᱚᱞᱮ ᱡᱟᱦᱟᱸ ᱜᱮ ᱱᱚᱝᱠᱟ ᱦᱚᱲᱢᱚ ᱨᱮᱱᱟᱜ ᱨᱳᱜᱽ ᱟᱡᱟᱨ ᱵᱮᱢᱟᱨ, ᱥᱠᱤᱱ ᱰᱤᱡᱤᱡᱽ ᱠᱚ ᱦᱩᱭᱩᱜ ᱠᱟᱱ ᱛᱟᱵᱚᱱ, ᱟᱫᱚ ᱡᱩᱫᱤ ᱤᱱᱠᱟᱹ ᱢᱮᱱᱟᱜ ᱯᱮ ᱛᱟᱵᱚᱱᱟ, ᱢᱮᱱᱠᱷᱟᱱ ᱱᱚᱰᱮ ᱯᱮ ᱦᱮᱡ ᱫᱟᱲᱮᱭᱟᱜᱼᱟ, ᱱᱚᱰᱮ ᱯᱮ ᱩᱢ ᱫᱟᱲᱮᱭᱟᱜᱼᱟ, ᱵᱚᱸᱜᱟ ᱵᱩᱨᱩ ᱠᱟᱛᱮ ᱯᱮ ᱪᱟᱞᱟᱜᱼᱟ᱾ ᱢᱟ ᱱᱚᱜᱼᱚᱭ ᱜᱚᱢᱠᱮ ᱛᱤᱠᱤᱱ ᱴᱷᱮᱱ ᱠᱷᱚᱱ ᱱᱚᱣᱟ ᱨᱮᱱᱟᱜ ᱡᱟᱱᱠᱟᱨᱤ ᱵᱚᱱ ᱵᱟᱰᱟᱭ ᱠᱮᱫ, ᱵᱟᱰᱟᱭ ᱦᱚᱪᱚ ᱠᱮᱫ ᱵᱚᱱᱟ ᱠᱤᱱ᱾ ᱟᱫᱚ ᱢᱟ ᱜᱚᱢᱠᱮ, ᱟᱹᱰᱤ ᱟᱹᱰᱤ ᱥᱟᱨᱦᱟᱣ᱾ ᱟᱫᱚ ᱢᱟ ᱫᱤᱥᱚᱢ ᱦᱚᱲ ᱱᱚᱣᱟ ᱵᱷᱤᱰᱤᱭᱳ ᱢᱟᱫᱽᱫᱷᱚᱢ ᱛᱮ ᱵᱟᱲᱟᱭ ᱦᱚᱪᱚ ᱠᱮᱫ ᱵᱚᱱᱟ᱾ ᱢᱟ ᱟᱫᱚ ᱛᱮᱦᱮᱧᱟᱜ ᱱᱚᱣᱟ ᱡᱟᱦᱟᱸ ᱵᱷᱤᱰᱤᱭᱳ ᱢᱮᱱᱟᱜᱼᱟ, ᱚᱱᱟ ᱫᱚ ᱱᱚᱰᱮ ᱜᱮᱵᱚᱱ ᱠᱮᱪᱮᱫ ᱮᱫᱟ᱾ ᱢᱟ ᱥᱟᱱᱟᱢ ᱠᱚ ᱡᱚᱦᱟᱨ ᱜᱮ᱾ ᱟᱫᱚ ᱡᱟᱦᱟᱸ ᱜᱮ ᱫᱤᱥᱚᱢ ᱦᱚᱲ ᱱᱚᱣᱟ ᱞᱚᱞᱚ ᱫᱟᱜ ᱨᱮ ᱩᱢᱩᱜ ᱞᱟᱹᱜᱤᱫ ᱵᱚᱱ ᱦᱤᱡᱩᱜᱼᱟ, ᱢᱮᱱᱠᱷᱟᱱ ᱱᱚᱣᱟ ᱨᱮᱱᱟᱜ ᱦᱚᱨ ᱪᱤᱭᱟᱹ ᱥᱮ ᱦᱚᱨ ᱫᱤᱥᱟᱹ ᱫᱚ ᱱᱚᱝᱠᱟ ᱢᱮᱱᱟᱜᱼᱟ, ᱡᱟᱦᱟᱸ ᱛᱩᱯᱩᱱᱟᱭ ᱜᱷᱟᱴ, ᱨᱟᱡᱽᱨᱟᱯᱯᱟ ᱛᱩᱯᱩᱱᱟᱭ ᱜᱷᱟᱴ ᱛᱟᱵᱚᱱ ᱢᱮᱱᱟᱜ, ᱚᱸᱰᱮ ᱠᱷᱚᱱᱟᱜ ᱟᱫᱷᱟ ᱠᱤᱞᱳᱢᱤᱴᱟᱨ ᱪᱮᱛᱟᱱ ᱯᱟᱦᱴᱟ, ᱢᱟᱱᱮ ᱯᱚᱪᱷᱤᱢ ᱯᱟᱦᱴᱟ, ᱚᱸᱰᱮ ᱜᱮ ᱢᱮᱱᱟᱜᱼᱟ, ᱱᱚᱣᱟ ᱫᱟᱢᱳᱫᱚᱨ ᱱᱟᱹᱭ ᱨᱮᱜᱮ ᱢᱮᱱᱟᱜᱼᱟ᱾ ᱟᱨ ᱡᱟᱦᱟᱸ ᱱᱚᱣᱟ ᱛᱩᱯᱩᱱᱟᱭ ᱜᱷᱟᱴ ᱠᱷᱚᱱ ᱥᱩᱨ ᱥᱟᱴᱟᱣ ᱨᱮ ᱡᱟᱦᱟᱸ ᱟᱵᱚ ᱟᱹᱛᱩ ᱢᱮᱱᱟᱜᱼᱟ, ᱜᱷᱟᱜᱽᱨᱤ ᱟᱹᱛᱩ, ᱚᱱᱟ ᱠᱷᱚᱱ ᱫᱟᱹᱠᱷᱤᱱ ᱱᱟᱠᱷᱟ ᱟᱫᱷᱟ ᱠᱤᱞᱳᱢᱤᱴᱟᱨ ᱥᱟᱺᱜᱤᱧ᱾ ᱟᱫᱚ ᱚᱸᱰᱮ ᱵᱚᱱ ᱦᱮᱡ ᱞᱮᱱᱠᱷᱟᱱ ᱱᱚᱣᱟ ᱡᱟᱦᱟᱸ ᱞᱚᱞᱚ ᱫᱟᱜ ᱛᱟᱵᱚᱱ ᱛᱩᱯᱩᱱ ᱜᱷᱟᱴ, ᱱᱚᱣᱟ ᱵᱚᱱ ᱧᱟᱢ ᱫᱟᱲᱮᱭᱟᱜᱼᱟ᱾ ᱟᱨ ᱱᱚᱣᱟ ᱫᱟᱢᱳᱫᱚᱨ ᱱᱟᱹᱭ ᱨᱮᱜᱮ ᱢᱮᱱᱟᱜ ᱟᱠᱟᱫᱼᱟ, ᱱᱚᱰᱮ ᱜᱮ ᱢᱮᱱᱟᱜᱼᱟ᱾ ᱟᱫᱚ ᱢᱟ ᱡᱩᱫᱤ ᱤᱱᱠᱟᱹ ᱦᱤᱡᱩᱜ ᱥᱟᱱᱟ ᱵᱚᱱᱟ, ᱢᱮᱱᱠᱷᱟᱱ ᱟᱵᱚᱨᱮᱱ ᱡᱟᱦᱟᱸ ᱜᱷᱟᱴ ᱯᱟᱨᱜᱟᱱᱟ ᱵᱟᱵᱟ ᱢᱮᱱᱟᱭ, ᱱᱩᱭ ᱥᱟᱞᱟᱜ ᱡᱳᱜᱟᱡᱳᱜᱽ ᱵᱚᱱ ᱛᱟᱦᱮᱱ ᱢᱟ, ᱠᱩᱞᱤ ᱠᱩᱯᱩᱞᱤ ᱱᱩᱭ ᱴᱷᱮᱱ ᱵᱚᱱ ᱫᱚᱦᱚ ᱠᱟᱜ ᱢᱟ, ᱟᱨ ᱵᱚᱱ ᱜᱟᱯᱟᱞᱢᱟᱨᱟᱣ ᱠᱟᱛᱮ ᱱᱚᱣᱟ ᱨᱮᱱᱟᱜ ᱪᱮᱫ ᱠᱟᱱᱟ ᱵᱤᱥᱮᱥᱛᱟ, ᱚᱱᱟ ᱠᱚᱦᱚᱸ ᱵᱚᱱ ᱵᱟᱲᱟᱭ ᱫᱟᱲᱮᱭᱟᱜᱼᱟ᱾ ᱟᱨ ᱱᱩᱭ ᱱᱚᱣᱟᱭ ᱞᱟᱹᱭ ᱫᱟᱲᱮᱭᱟᱵᱚᱱᱟ᱾